ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱟᱝ ᱤᱧᱟᱹᱜ ᱱᱚᱣᱟ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱤᱠᱳ ᱜᱟᱹᱰᱤ ᱞᱮᱠᱤᱧ ᱦᱮᱡ ᱟᱠᱟᱱᱟ᱾ ᱱᱚᱰᱮ ᱢᱤᱫᱴᱮᱡ ᱵᱷᱟᱲᱟ ᱧᱟᱢ ᱟᱠᱟᱱᱟ ᱪᱷᱳᱴᱟ ᱢᱳᱴᱟ᱾ ᱯᱷᱨᱮᱱᱰᱥ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱟᱨᱚ ᱠᱤᱪᱷᱩ ᱥᱮᱭᱟᱨ ᱟᱯᱮ ᱛᱟᱵᱚᱱᱤᱧ ᱠᱤ ᱛᱤᱱᱟᱹᱜ ᱵᱷᱟᱲᱟ ᱞᱮᱠᱤᱧ ᱦᱮᱡ ᱟᱠᱟᱱᱟ ᱟᱨ ᱪᱮᱫ ᱞᱮᱠᱟ ᱵᱚ ᱤᱱᱠᱟᱢᱟ ᱟᱨ ᱪᱮᱫ ᱞᱮᱠᱟ ᱤᱱᱠᱟᱢ ᱦᱩᱭᱩᱜ ᱠᱟᱱᱟ ᱱᱚᱣᱟ ᱜᱟᱹᱰᱤ ᱨᱮ, ᱚᱱᱟ ᱠᱚᱦᱚᱸ ᱠᱷᱚᱵᱚᱨᱤᱧ ᱞᱟᱹᱭ ᱟᱯᱮ ᱛᱟᱵᱚᱱᱟ᱾ ᱛᱚ ᱯᱷᱟᱭᱱᱟᱞᱤ ᱜᱟᱛᱮ ᱠᱚ, ᱱᱚᱜᱼᱚᱭ ᱢᱚᱦᱰᱟᱭᱮᱱᱟᱹᱧ, ᱩᱰᱩᱠ ᱟᱠᱟᱱᱟᱹᱧ᱾ ᱟᱨ ᱟᱹᱰᱤ ᱵᱮᱥ ᱠᱮᱢᱮᱨᱟ ᱨᱮ ᱨᱟᱠᱟᱵ ᱠᱟᱱᱟ ᱱᱚᱣᱟ ᱰᱟᱦᱟᱨ ᱴᱟᱜ, ᱱᱚᱣᱟ ᱰᱟᱦᱟᱨ ᱚᱠᱟ ᱨᱮᱱᱟᱜ ᱠᱟᱱᱟ, ᱠᱚᱢᱮᱱᱴ ᱠᱟᱛᱮ ᱦᱚᱸᱯᱮ ᱞᱟᱹᱭ ᱛᱟᱵᱚᱱᱟ᱾ ᱛᱚ ᱜᱟᱛᱮ ᱠᱚ, ᱱᱚᱣᱟ ᱜᱟᱹᱰᱤ ᱨᱮ ᱪᱮᱫ ᱞᱮᱠᱟ ᱢᱟᱭᱞᱮᱡᱽ ᱮᱢᱟᱜ ᱠᱟᱱᱟ, ᱪᱮᱫ ᱞᱮᱠᱟ ᱤᱱᱠᱟᱢ ᱦᱮᱱᱟᱜ ᱟᱠᱟᱫᱟ, ᱱᱚᱣᱟ ᱠᱚ ᱞᱟᱹᱜᱤᱫ ᱛᱮᱫᱚ ᱟᱨᱚ ᱦᱟᱸᱜ ᱵᱷᱤᱰᱤᱭᱳ ᱟᱲᱟᱜ ᱦᱩᱭᱩᱜ ᱜᱮᱭᱟ᱾ ᱞᱮᱠᱤᱱ ᱢᱤᱫᱴᱮᱡ ᱤᱱᱠᱟᱢ ᱨᱮᱭᱟᱜ ᱡᱟᱦᱟᱸᱭ ᱠᱚ ᱡᱟᱹᱨᱤᱭᱟ ᱢᱚᱱᱮ ᱦᱮᱱᱟᱜ ᱛᱟᱯᱮᱭᱟ, ᱛᱚ ᱜᱟᱹᱰᱤ ᱠᱚ ᱦᱟᱛᱟᱣ ᱫᱟᱲᱮᱭᱟᱜ ᱯᱮ᱾ ᱟᱨ ᱵᱟᱯᱞᱟ ᱵᱤᱦᱟ ᱭᱟ ᱛᱚ ᱵᱷᱟᱲᱟ ᱯᱟᱨᱯᱚᱥ ᱛᱮ ᱱᱚᱣᱟ ᱫᱚ ᱟᱪᱪᱷᱟ ᱥᱤᱴ ᱨᱮ ᱦᱚᱸ ᱠᱟᱱᱟ, ᱦᱚᱲ ᱠᱚ ᱫᱮᱡ ᱫᱟᱲᱮᱭᱟᱜ ᱜᱮᱭᱟ, ᱵᱷᱟᱹᱞᱤ ᱜᱮᱠᱚ ᱥᱟᱦᱚᱵᱼᱟ᱾ ᱵᱚᱞᱮᱨᱳ ᱞᱮᱠᱟ ᱢᱚᱴᱟᱢᱩᱴᱤ 5, 6, 7 ᱡᱚᱱᱟ ᱠᱚ ᱥᱟᱦᱚᱵ ᱛᱟᱦᱮᱱᱟ, ᱞᱮᱠᱤᱱ ᱟᱪᱪᱷᱟ ᱠᱚᱢ ᱢᱮᱱᱴᱮᱱᱥ ᱨᱮᱱᱟᱜ ᱜᱟᱹᱰᱤ ᱦᱚᱸ ᱠᱟᱱᱟ᱾ ᱟᱨ ᱪᱮᱫ ᱞᱮᱠᱟ ᱵᱷᱟᱲᱟ ᱠᱷᱟᱴᱟᱜ ᱟᱵᱚᱱ, ᱚᱱᱟ ᱠᱚ ᱡᱚᱛᱚ ᱱᱚᱣᱟ ᱵᱷᱤᱰᱤᱭᱳ ᱨᱮᱜᱮ ᱞᱟᱹᱭ ᱫᱟ ᱦᱟᱸᱜ᱾ ᱚᱱᱟ ᱡᱟᱭᱜᱟ ᱤᱧ ᱥᱮᱴᱮᱨ ᱟᱠᱟᱱᱟ᱾ ᱛᱟᱨᱯᱚᱨᱮ ᱱᱚᱣᱟ ᱫᱚᱠᱚ ᱢᱮᱛᱟᱜᱼᱟ ᱟᱢᱰᱤᱦᱟ ᱟᱹᱛᱩ᱾ ᱟᱨ ᱱᱚᱣᱟ ᱫᱚ ᱤᱠᱳ ᱜᱟᱹᱰᱤ ᱨᱮᱱᱟᱜ ᱛᱮᱦᱮᱧ ᱵᱷᱟᱲᱟ ᱧᱟᱢ ᱟᱠᱟᱱᱟ ᱦᱟᱸᱜ᱾ ᱟᱨ ᱵᱟᱫᱮ ᱜᱟᱹᱰᱤ ᱠᱚᱫᱚ ᱚᱲᱟᱜ ᱨᱮᱜᱮ ᱢᱮᱱᱟᱜ ᱟᱠᱟᱫᱟ ᱦᱟᱸᱜ᱾ ᱛᱚ ᱯᱷᱨᱮᱱᱰᱥ, ᱢᱚᱛᱞᱚᱵ ᱱᱟᱣᱟ ᱵᱮᱵᱽᱥᱟ ᱡᱟᱹᱨᱩᱲ ᱡᱷᱤᱡ ᱪᱟᱹᱦᱤ, ᱴᱮᱱᱴ, ᱵᱟᱡᱟ, ᱜᱟᱹᱰᱤ, ᱠᱳᱭ ᱵᱷᱤ ᱦᱳ, ᱭᱟ ᱛᱚ ᱮᱭᱥᱮ ᱦᱟᱞᱟᱝᱠᱤ ᱵᱚ ᱪᱟᱥᱵᱟᱥᱮᱫ ᱠᱚᱜᱮᱭᱟ, ᱞᱮᱠᱤᱱ ᱢᱟᱱᱮ ᱵᱤᱡᱽᱱᱮᱥ ᱛᱟᱹᱨᱤᱠᱟ ᱛᱮ ᱵᱟᱵᱚ ᱪᱟᱥᱵᱟᱥ ᱮᱫᱟ᱾ ᱡᱟᱦᱟᱸ ᱡᱮ ᱤᱭᱟᱹ ᱦᱩᱭᱩᱜ ᱠᱟᱱᱟ, ᱢᱮᱨᱚᱢ, ᱰᱟᱝᱨᱤ ᱠᱚᱦᱚᱸ, ᱥᱤᱢ ᱠᱚᱦᱚᱸ, ᱚᱱᱟ ᱠᱚ ᱡᱤᱱᱤᱥ ᱴᱟᱜ ᱫᱚ ᱵᱟᱭ ᱦᱩᱭᱩᱜ ᱠᱟᱱᱟ᱾ ᱛᱚ ᱢᱮᱱᱠᱷᱟᱱ ᱵᱤᱡᱽᱱᱮᱥ ᱛᱟᱹᱨᱤᱠᱟ ᱛᱮ ᱠᱚᱨᱟᱣ ᱞᱮᱠᱷᱟᱡ ᱫᱚ ᱚᱱᱟ ᱠᱚ ᱡᱤᱱᱤᱥ ᱨᱮᱦᱚᱸ ᱯᱚᱭᱥᱟ ᱫᱚ ᱢᱮᱱᱟᱜ ᱟᱠᱟᱫ ᱜᱮᱭᱟ, ᱟᱨ ᱱᱚᱣᱟ ᱠᱚᱨᱮ ᱦᱚᱸ ᱯᱚᱭᱥᱟ ᱢᱮᱱᱟᱜ ᱟᱠᱟᱫᱟ᱾ ᱟᱨ ᱱᱤᱱᱟᱹᱜ ᱫᱚ ᱦᱟᱸᱜ, ᱱᱤᱛᱚᱜ ᱫᱚ ᱦᱟᱸᱜ ᱤᱱᱟᱹᱜ ᱜᱤᱧ ᱥᱮᱭᱟᱨ ᱟᱯᱮ ᱠᱟᱱ ᱛᱟᱵᱚᱱᱟ᱾ ᱛᱟᱨᱯᱚᱨᱮ ᱦᱟᱸᱜ ᱟᱯᱮ ᱛᱮᱜᱮ ᱵᱩᱡᱷᱟᱹᱣ ᱯᱮ ᱦᱟᱸᱜ ᱠᱤ ᱱᱚᱰᱮ ᱛᱮᱦᱮᱧ ᱤᱧ ᱦᱮᱡ ᱟᱠᱟᱱᱟ, ᱛᱚ ᱞᱟᱜᱽᱵᱷᱟᱜᱽ ᱵᱷᱟᱲᱟ 1400 ᱴᱟᱠᱟ ᱦᱩᱭᱩᱜ ᱪᱟᱹᱭ, 1400 ᱵᱟᱝ ᱠᱷᱟᱡ ᱫᱚ ᱠᱚᱢ ᱥᱚᱢ ᱦᱤᱥᱟᱹᱵ ᱛᱮᱦᱚᱸ ᱡᱩᱫᱤᱢ ᱪᱟᱞᱟᱜᱼᱟ, ᱢᱮᱱᱠᱷᱟᱱ ᱯᱷᱤᱨ ᱵᱷᱤ 1200-1300 ᱴᱟᱠᱟ ᱫᱚ 100% ᱦᱩᱭᱩᱜ ᱛᱟᱭᱟ᱾ ᱞᱮᱠᱤᱱ ᱚᱱᱟ ᱨᱮᱦᱚᱸ ᱵᱟᱪᱚᱛᱚᱜ ᱛᱤᱱᱟᱹᱜ ᱟᱨ ᱛᱤᱱᱟᱹᱜ ᱵᱟᱝ, ᱚᱱᱟ ᱠᱚ ᱡᱩᱫᱤ ᱡᱟᱦᱟᱸᱭ ᱯᱮ ᱵᱟᱲᱟᱭ ᱛᱟᱵᱚᱱᱟ, ᱡᱟᱦᱟᱸᱭ ᱵᱚᱭᱦᱟ ᱠᱚ ᱜᱟᱹᱰᱤ ᱯᱮ ᱪᱟᱹᱞᱩᱭᱮᱫ ᱛᱟᱵᱚᱱᱟ, ᱢᱮᱱᱠᱷᱟᱱ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱪᱮᱫᱟᱜ ᱥᱮ ᱩᱥᱠᱮ ᱵᱟᱫ ᱚᱱᱟ ᱫᱚ ᱯᱚᱨᱮ ᱵᱷᱤᱰᱤᱭᱳ ᱠᱚᱨᱮ ᱦᱚᱸᱧ ᱥᱮᱭᱟᱨ ᱛᱟᱵᱚᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱟᱢᱰᱤ᱾ ᱟᱨ ᱩᱱᱠᱩ ᱨᱮᱱ ᱠᱚᱲᱟ ᱠᱚ ᱱᱚᱰᱮ ᱠᱚ ᱫᱩᱲᱩᱵ ᱠᱟᱱᱟ, ᱱᱚᱰᱮ ᱨᱮᱱ ᱠᱚᱲᱟ ᱠᱟᱱᱟ ᱠᱚ, ᱥᱟᱱᱛᱟᱲ ᱦᱚᱸ ᱢᱮᱱᱟᱜ ᱠᱚᱣᱟ, ᱫᱤᱠᱩ ᱦᱚᱸ ᱢᱮᱱᱟᱜ ᱠᱚᱣᱟ ᱢᱮᱥᱟ᱾ ᱟᱨ ᱱᱚᱣᱟ ᱯᱟᱦᱴᱟ ᱦᱚᱸ ᱧᱮᱞ ᱠᱚ ᱛᱟᱵᱚᱱ ᱯᱮ, ᱱᱚᱣᱟ ᱯᱟᱦᱴᱟ ᱟᱹᱛᱩ ᱢᱮᱱᱟᱜ ᱟᱠᱟᱫᱟ᱾ ᱢᱟᱱᱮ ᱱᱚᱣᱟ ᱫᱚ ᱵᱤᱨᱟᱴ ᱢᱟᱨᱟᱝ ᱱᱚᱣᱟ ᱦᱚᱸ ᱮᱨᱤᱭᱟ ᱢᱮᱱᱟᱜ ᱟᱠᱟᱫᱟ᱾ ᱟᱢᱰᱤᱦᱟ ᱢᱮᱱᱛᱮ ᱫᱚ ᱵᱟᱭ ᱜᱟᱱᱚᱜᱼᱟ, ᱟᱹᱰᱤ ᱜᱟᱱ ᱜᱮ ᱢᱮᱱᱟᱜ ᱟᱠᱟᱫᱟ ᱟᱹᱛᱩ ᱠᱚᱫᱚ ᱱᱚᱣᱟ ᱠᱚᱨᱮ ᱫᱚ᱾ ᱛᱚ ᱧᱮᱞ ᱫᱟᱲᱮᱭᱟᱜ ᱠᱟᱱ ᱯᱮ ᱜᱟᱛᱮ ᱠᱚ, ᱱᱚᱣᱟ ᱤᱠᱳ ᱜᱟᱹᱰᱤ ᱨᱮᱱᱟᱜ ᱵᱷᱟᱲᱟ ᱟᱨ ᱵᱳᱞᱮᱨᱳ ᱠᱚᱨᱮᱱᱟᱜ, ᱭᱟ ᱛᱚ ᱛᱮᱠᱚ ᱟᱯᱱᱟᱨ ᱟᱯᱱᱟᱨ ᱡᱩᱫᱤ ᱡᱟᱦᱟᱸᱭᱟᱜ ᱡᱟᱦᱟᱱᱟᱜ ᱥᱳᱨᱥ ᱢᱮᱱᱟᱜ ᱛᱟᱵᱚᱱᱟ, ᱛᱚ ᱚᱱᱟ ᱠᱚ ᱡᱤᱱᱤᱥ ᱫᱚ ᱠᱚᱨᱟᱣ ᱢᱟᱵᱚᱱ ᱟᱨ ᱵᱤᱡᱽᱱᱮᱥ ᱢᱟᱵᱚᱱ ᱟᱨ ᱵᱤᱡᱽᱱᱮᱥ ᱠᱟᱛᱮ ᱚᱲᱟᱜ ᱫᱩᱣᱟᱹᱨ ᱟᱨᱟᱢ ᱛᱮᱵᱚᱱ ᱪᱟᱞᱟᱣ ᱢᱟᱵᱚᱱ᱾ ᱟᱨ ᱱᱚᱣᱟ ᱠᱩᱞᱤ ᱫᱟᱲᱮᱭᱟᱹᱧᱟᱹ ᱯᱮ ᱠᱚᱢᱮᱱᱴ ᱵᱚᱠᱥ ᱨᱮᱦᱚᱸ ᱠᱤ ᱪᱮᱫ ᱞᱮᱠᱟ ᱵᱟᱪᱚᱛ ᱨᱮᱱᱟᱜ, ᱪᱮᱫ ᱞᱮᱠᱟ ᱜᱟᱹᱰᱤ ᱨᱮᱱᱟᱜ ᱫᱟᱢ ᱦᱮᱱᱟᱜ, ᱪᱮᱫ ᱞᱮᱠᱟ ᱚᱠᱟᱨᱮ ᱧᱟᱢᱚᱜᱼᱟ, ᱥᱟᱱᱟᱢ ᱡᱟᱦᱟᱱᱟᱜ ᱚᱞ ᱴᱳᱴᱟᱞ ᱵᱟᱨᱮ ᱛᱮᱜᱮ ᱤᱧ ᱠᱷᱚᱵᱚᱨᱤᱧ ᱞᱟᱹᱭ ᱛᱟᱵᱚᱱᱟ᱾ ᱟᱨ ᱱᱚᱣᱟ ᱵᱷᱤᱰᱤᱭᱳ ᱨᱮᱜᱮ ᱦᱟᱸᱜ ᱯᱮ ᱧᱮᱞ ᱛᱟᱵᱚᱱᱟ ᱡᱮ ᱢᱟᱱᱮ ᱛᱟᱭᱱᱚᱢ ᱥᱮᱫ ᱯᱷᱳᱴᱳᱧ ᱮᱢᱟᱜ ᱠᱟᱱᱟ ᱦᱟᱸᱜ, ᱯᱷᱳᱴᱳ ᱨᱮᱯᱮ ᱵᱮᱸᱜᱮᱫᱼᱟ ᱦᱟᱸᱜ, ᱱᱚᱣᱟ ᱠᱚ ᱜᱟᱹᱰᱤ ᱵᱤᱠᱨᱤ ᱨᱮᱱᱟᱜ ᱢᱮᱱᱟᱜ ᱟᱠᱟᱫᱟ᱾ ᱡᱟᱦᱟᱸᱭ ᱠᱚ ᱡᱩᱫᱤ ᱫᱚᱨᱠᱟᱨ ᱦᱮᱱᱟᱜ ᱛᱟᱯᱮᱭᱟ ᱢᱮᱱᱠᱷᱟᱱ ᱠᱚᱱᱴᱟᱠᱴ ᱫᱟᱲᱮᱭᱟᱜᱼᱟ ᱯᱮ᱾ ᱴᱷᱤᱠ ᱛᱚ, ᱴᱟᱴᱟ ᱢᱮᱡᱤᱠ ᱠᱟᱱᱟ, ᱢᱮᱠᱥᱤᱢᱳ ᱦᱚᱸ ᱢᱮᱱᱟᱜ ᱟᱠᱟᱫᱟ ᱟᱨ ᱵᱳᱞᱮᱨᱳ ᱠᱚᱦᱚᱸ ᱢᱮᱱᱟᱜ ᱟᱠᱟᱫᱟ᱾ ᱡᱟᱦᱟᱸᱭ ᱯᱮ ᱦᱟᱛᱟᱣ ᱛᱟᱵᱚᱱᱟ ᱛᱚ ᱥᱮᱠᱮᱱᱰ ᱦᱮᱱᱰ ᱜᱟᱹᱰᱤ ᱫᱚ ᱟᱹᱰᱤ ᱤᱭᱟᱹ ᱠᱟᱛᱮ ᱯᱮ ᱦᱟᱛᱟᱣ ᱛᱟᱵᱚᱱᱟ, ᱡᱟᱸᱪ ᱯᱟᱲᱛᱟᱞ ᱠᱟᱛᱮ ᱯᱮ ᱦᱟᱛᱟᱣ ᱛᱟᱵᱚᱱᱟ᱾ ᱞᱮᱠᱤᱱ ᱤᱧ ᱩᱫᱩᱜ ᱫᱟᱲᱮᱭᱟᱯᱮᱭᱟᱹᱧ, ᱤᱫᱤ ᱫᱟᱲᱮᱭᱟᱯᱮᱭᱟᱹᱧ, ᱧᱮᱞ ᱠᱟᱛᱮ ᱯᱚᱥᱚᱱᱫ ᱠᱟᱛᱮ ᱟᱯᱮ ᱯᱮ ᱟᱹᱜᱩ ᱫᱟᱲᱮᱭᱟᱜᱼᱟ ᱟᱨ ᱟᱯᱮ ᱟᱯᱱᱟᱨ ᱵᱷᱟᱲᱟ ᱯᱟᱨᱯᱟᱥ ᱛᱮ ᱯᱚᱭᱥᱟ ᱯᱮ ᱠᱟᱢᱟᱣ ᱫᱟᱲᱮᱭᱟᱜᱼᱟ᱾ ᱟᱨ ᱠᱟᱢᱟᱭ ᱛᱚ ᱱᱟᱯᱟᱭ ᱜᱮ ᱦᱮᱱᱟᱜ ᱟᱠᱟᱫᱟ ᱡᱟᱦᱟᱸ ᱮᱨᱤᱭᱟ ᱠᱚᱨᱮ ᱡᱮᱭᱥᱮ, ᱚᱱᱟ ᱠᱚᱫᱚ ᱯᱚᱨᱮ ᱵᱷᱤᱰᱤᱭᱳ ᱨᱤᱧ ᱜᱟᱞᱢᱟᱨᱟᱣ ᱛᱟᱵᱚᱱᱟ ᱦᱟᱸᱜ᱾ ᱛᱚ ᱢᱟ ᱮᱱᱠᱷᱟᱱ ᱠᱚᱱᱴᱮᱠᱴ ᱡᱳᱜᱟᱡᱳᱜᱽ ᱛᱟᱵᱚᱱᱟ ᱯᱮ᱾ ᱤᱧᱟᱹᱜ ᱱᱚᱢᱵᱚᱨ ᱫᱚ ᱦᱩᱭᱩᱜ ᱠᱟᱱᱟ 7061617009᱾